ᱡᱚᱦᱟᱨ ᱜᱮ, ᱤᱧ ᱢᱚᱱᱳ ᱦᱟᱸᱥᱫᱟ, ᱟᱜᱟᱢ ᱰᱟᱦᱟᱨ ᱴᱤᱪᱟᱨ ᱪᱮᱱᱮᱞ ᱨᱮ ᱟᱯᱮ ᱥᱟᱱᱟᱢ ᱠᱚᱣᱟᱜ ᱥᱟᱹᱜᱩᱱ ᱫᱟᱨᱟᱢ᱾ ᱛᱮᱦᱮᱧ ᱫᱚ ᱨᱟᱦᱟ ᱟᱲᱟᱝ ᱚ ᱨᱮᱭᱟᱜ ᱞᱟᱜᱟᱛ ᱫᱚᱥᱟᱨ ᱵᱚᱱ ᱧᱮᱞᱟ, ᱫᱚᱥᱟᱨ ᱦᱟᱹᱴᱤᱧ᱾ ᱱᱚᱣᱟ ᱨᱮᱫᱚ ᱛᱟᱞᱟᱨᱮ ᱨᱟᱦᱟ ᱟᱲᱟᱝ ᱚ ᱢᱮᱱᱟᱜᱼᱟ ᱟᱨ ᱢᱩᱪᱟᱹᱫ ᱨᱮᱫᱚ ᱠᱮᱪᱮᱫ ᱟᱲᱟᱝ ᱠᱚᱜᱮ ᱢᱮᱱᱟᱜᱼᱟ᱾ ᱚᱱᱟ ᱵᱚᱱ ᱯᱟᱲᱦᱟᱣ ᱞᱮᱜᱮ, ᱚᱱᱟ ᱠᱚᱨᱮᱱᱟᱜ ᱜᱚᱲᱦᱚᱱ ᱵᱚᱱ ᱧᱮᱞ ᱞᱮᱜᱮ᱾ ᱫᱮᱞᱟ ᱛᱚᱵᱮ᱾ ᱚᱛ, ᱚ, ᱚᱞ, ᱛᱚᱞ᱾ ᱚᱛ, ᱚ, ᱟᱢ, ᱛᱚᱢ᱾ ᱚᱜ, ᱚ, ᱚᱞ, ᱜᱚᱞ᱾ ᱚᱜ, ᱚ, ᱟᱡ, ᱜᱚᱡ᱾ ᱚᱜ, ᱚ, ᱩᱫ, ᱜᱚᱫ᱾ ᱫᱚᱲᱦᱟ ᱛᱮ᱾ ᱚᱛ, ᱚ, ᱚᱞ, ᱛᱚᱞ᱾ ᱚᱛ, ᱚ, ᱟᱢ, ᱛᱚᱢ᱾ ᱚᱜ, ᱚ, ᱚᱞ, ᱜᱚᱞ᱾ ᱚᱜ, ᱚ, ᱟᱡ, ᱜᱚᱡ᱾ ᱚᱜ, ᱚ, ᱩᱫ, ᱜᱚᱫ᱾ ᱚᱜ, ᱚ, ᱮᱰ, ᱜᱚᱰ᱾ ᱚᱜ, ᱚ, ᱚᱴ, ᱜᱚᱴ᱾ ᱟᱠ, ᱚ, ᱟᱢ, ᱠᱚᱢ᱾ ᱟᱠ, ᱚ, ᱩᱬ, ᱠᱚᱬ᱾ ᱟᱠ, ᱚ, ᱩᱭ, ᱠᱚᱭ᱾ ᱚᱜ, ᱚ, ᱮᱰ, ᱜᱚᱰ᱾ ᱚᱜ, ᱚ, ᱚᱴ, ᱜᱚᱴ᱾ ᱟᱠ, ᱚ, ᱟᱢ, ᱠᱚᱢ᱾ ᱟᱠ, ᱚ, ᱩᱬ, ᱠᱚᱬ᱾ ᱟᱠ, ᱚ, ᱩᱭ, ᱠᱚᱭ᱾ ᱟᱡ, ᱚ, ᱚᱜ, ᱡᱚᱜ᱾ ᱟᱡ, ᱚ, ᱟᱢ, ᱡᱚᱢ᱾ ᱟᱡ, ᱚ, ᱩᱫ, ᱡᱚᱫ᱾ ᱟᱡ, ᱚ, ᱮᱲ, ᱡᱚᱲ᱾ ᱟᱢ, ᱚ, ᱮᱱ, ᱢᱚᱱ᱾ ᱟᱡ, ᱚ, ᱚᱜ, ᱡᱚᱜ᱾ ᱟᱡ, ᱚ, ᱟᱢ, ᱡᱚᱢ᱾ ᱟᱡ, ᱚ, ᱩᱫ, ᱡᱚᱫ᱾ ᱟᱡ, ᱚ, ᱮᱲ, ᱡᱚᱲ᱾ ᱟᱢ, ᱚ, ᱮᱱ, ᱢᱚᱱ᱾ ᱤᱥ ᱚ ᱚᱝ, ᱥᱚᱝ᱾ ᱤᱦ ᱚ ᱤᱨ, ᱦᱚᱨ᱾ ᱤᱦ ᱚ ᱩᱫ, ᱦᱚᱫ᱾ ᱤᱦ ᱚ ᱩᱭ, ᱦᱚᱭ᱾ ᱤᱦ ᱚ ᱮᱲ, ᱦᱚᱲ᱾ ᱤᱥ ᱚ ᱚᱝ, ᱥᱚᱝ᱾ ᱤᱦ ᱚ ᱤᱨ, ᱦᱚᱨ᱾ ᱤᱦ ᱚ ᱩᱫ, ᱦᱚᱫ᱾ ᱤᱦ ᱚ ᱩᱭ, ᱦᱚᱭ᱾ ᱤᱦ ᱚ ᱮᱲ, ᱦᱚᱲ᱾ ᱤᱨ ᱚ ᱚᱝ, ᱨᱚᱝ᱾ ᱤᱨ ᱚ ᱚᱞ, ᱨᱚᱞ᱾ ᱤᱨ ᱚ ᱩᱫ, ᱨᱚᱫ᱾ ᱤᱨ ᱚ ᱮᱲ, ᱨᱚᱲ᱾ ᱩᱪ ᱚ ᱚᱜ, ᱪᱚᱜ᱾ ᱤᱨ ᱚ ᱚᱝ, ᱨᱚᱝ᱾ ᱤᱨ ᱚ ᱚᱞ, ᱨᱚᱞ᱾ ᱤᱨ ᱚ ᱩᱫ, ᱨᱚᱫ᱾ ᱤᱨ ᱚ ᱮᱲ, ᱨᱚᱲ᱾ ᱩᱪ ᱚ ᱚᱜ, ᱪᱚᱜ᱾ ᱩᱪ ᱚ ᱚᱴ, ᱪᱚᱴ᱾ ᱩᱫ ᱚ ᱤᱥ, ᱫᱚᱥ᱾ ᱩᱫ ᱚ ᱮᱱ, ᱫᱚᱱ᱾ ᱮᱯ ᱚ ᱮᱱ, ᱯᱚᱱ᱾ ᱚᱵ ᱚ ᱮᱲ, ᱵᱚᱲ᱾ ᱩᱪ ᱚ ᱚᱴ, ᱪᱚᱴ᱾ ᱩᱫ ᱚ ᱤᱥ, ᱫᱚᱥ᱾ ᱩᱫ ᱚ ᱮᱱ, ᱫᱚᱱ᱾ ᱮᱯ ᱚ ᱮᱱ, ᱯᱚᱱ᱾ ᱚᱵ ᱚ ᱮᱲ, ᱵᱚᱲ᱾ ᱱᱚᱜᱼᱚ ᱱᱚᱝᱠᱟ ᱱᱚᱣᱟ ᱠᱚᱫᱚ ᱟᱲᱟᱝᱚᱜᱼᱟ᱾ ᱟᱫᱚ ᱱᱚᱣᱟ ᱛᱟᱭᱚᱢ ᱟᱨ ᱠᱤᱪᱷᱩ ᱜᱟᱱ ᱟᱹᱲᱟᱹ ᱠᱚᱵᱚᱱ ᱧᱮᱞᱟ, ᱡᱟᱦᱟᱸ ᱫᱚ ᱜᱟᱵᱟᱱ ᱠᱟᱛᱮᱫ ᱵᱚᱱ ᱧᱮᱞᱟ ᱱᱟᱦᱟᱜ᱾ ᱱᱤᱛᱚᱜ ᱫᱚ ᱟᱹᱲᱟᱹ ᱠᱚᱵᱚᱱ ᱧᱮᱞᱟ, ᱪᱮᱫ ᱞᱮᱠᱟ ᱵᱚᱱ ᱧᱮᱞ ᱠᱮᱜᱼᱟ, ᱚᱠᱟ ᱞᱮᱠᱟ ᱨᱟᱦᱟ ᱟᱲᱟᱝ ᱚᱞ ᱨᱮᱱᱟᱜ ᱞᱟᱜᱟᱛ ᱛᱟᱞᱟᱨᱮ ᱛᱟᱦᱮᱸ ᱠᱟᱛᱮᱫ᱾ ᱱᱚᱰᱮ ᱵᱚᱱ ᱧᱮᱞᱮᱜᱼᱟ, ᱢᱚᱬᱮ ᱜᱚᱴᱟᱝ ᱪᱤᱠᱤ ᱢᱮᱱᱟᱜᱼᱟ᱾ ᱮᱱᱠᱷᱟᱡ ᱮᱱᱟᱝ ᱢᱟ ᱯᱮᱭᱟ ᱜᱮᱵᱚᱱ ᱧᱮᱞᱟ, ᱟᱫᱚ ᱱᱚᱰᱮ ᱫᱚ ᱱᱚᱜᱼᱚ ᱱᱚᱝᱠᱟ ᱵᱚᱱ ᱠᱮᱪᱟᱜ ᱠᱮᱪᱟᱜ ᱵᱚᱱ ᱯᱟᱲᱦᱟᱣᱟ᱾ ᱱᱚᱰᱮ ᱧᱮᱞᱟᱵᱚᱱ, ᱚ ᱤᱧ, ᱚᱧ, ᱟᱨ ᱱᱤᱛᱚᱜ ᱜᱮᱵᱚᱱ ᱯᱟᱲᱦᱟᱣ ᱞᱮᱫ ᱛᱟᱦᱮᱸᱫ, ᱩᱪ ᱚ ᱚᱞ, ᱪᱚᱞ, ᱚᱧ ᱪᱚᱞ, ᱚᱧᱪᱚᱞ᱾ ᱤᱱᱟᱹ ᱛᱟᱭᱚᱢ ᱚ ᱤᱨ, ᱚᱨ, ᱤᱥ ᱚ ᱚᱝ, ᱥᱚᱝ, ᱚᱨᱥᱚᱝ, ᱚᱨᱥᱚᱝ᱾ ᱚᱱᱠᱟᱜᱮ ON, ᱚᱱ, ᱚᱛ, ᱚᱤᱨ, ᱛᱚᱨ, ᱚᱱᱛᱚᱨ, ᱚᱱᱛᱚᱨ᱾ ᱚᱮᱲ, ᱚᱲ, ᱟᱢ, ᱚ, ᱟᱡ, ᱢᱚᱡ, ᱚᱲᱢᱚᱡ, ᱚᱲᱢᱚᱡ᱾ ᱚᱱᱠᱟᱜᱮ ᱱᱚᱣᱟ ᱟᱹᱲᱟᱹ ᱦᱚᱸᱵᱚᱱ ᱧᱮᱞ ᱞᱮᱜᱮ, ᱱᱚᱣᱟ ᱫᱚ ᱚᱠᱟ ᱞᱮᱠᱟ ᱵᱚᱱ ᱠᱮᱪᱟᱜ ᱠᱟᱛᱮ ᱚᱠᱟ ᱞᱮᱠᱟ ᱵᱚᱱ ᱯᱟᱲᱦᱟᱣᱟ᱾ ᱱᱚᱣᱟ ᱵᱟᱨ ᱞᱮᱠᱟ ᱵᱚᱱ ᱠᱮᱪᱟᱜ ᱫᱟᱲᱮᱭᱟᱜᱼᱟ, ᱢᱮᱱᱠᱷᱟᱱ ᱱᱚᱝᱠᱟ ᱫᱚ ᱪᱮᱦᱨᱟᱜᱼᱟ᱾ ᱚᱛ, ᱚ, ᱛᱚ, ᱤᱨ, ᱚ, ᱟᱡ, ᱨᱚᱡ, ᱛᱚᱨᱚᱡ, ᱛᱚᱨᱚᱡ᱾ ᱟᱨ ᱱᱚᱝᱠᱟ ᱦᱚᱸ ᱦᱩᱱᱟᱹᱝ ᱵᱚᱱ ᱠᱮᱪᱟᱜ ᱫᱟᱲᱮᱭᱟᱜ ᱜᱮᱭᱟ᱾ ᱚᱛ, ᱚ, ᱤᱨ, ᱛᱚᱨ, ᱚ, ᱟᱡ, ᱚᱡ, ᱛᱚᱨᱚᱡ᱾ ᱟᱫᱚ ᱱᱚᱣᱟ ᱜᱮ ᱰᱷᱮᱨ ᱟᱞᱜᱟ ᱟᱨ ᱥᱚᱨᱮᱥ ᱵᱩᱡᱷᱟᱹᱜ ᱠᱟᱱᱟ᱾ ᱚᱛ, ᱚ, ᱛᱚ, ᱤᱨ, ᱚ, ᱟᱡ, ᱚᱡ, ᱛᱚᱨᱚᱡ, ᱛᱚᱨᱚᱡ᱾ ᱢᱟᱲᱟᱝ ᱥᱮᱫ, ᱟᱡ, ᱚ, ᱡᱚ, ᱮᱱ, ᱚ, ᱚᱜ, ᱱᱚᱜ, ᱡᱚᱱᱚᱜ, ᱡᱚᱱᱚᱜ᱾ ᱤᱨ, ᱚ, ᱨᱚ, ᱟᱠ, ᱚ, ᱟᱡ, ᱠᱚᱡ, ᱨᱚᱠᱚᱡ, ᱨᱚᱠᱚᱡ᱾ ᱚᱱᱠᱟᱜᱮ ᱚᱵ, ᱚ, ᱵᱚ, ᱤᱦ, ᱚ, ᱚᱜ, ᱦᱚᱜ, ᱵᱚᱦᱚᱜ, ᱵᱚᱦᱚᱜ᱾ ᱢᱟᱲᱟᱝ ᱥᱮᱫ ᱚᱱᱠᱟᱜᱮ ᱱᱤᱛᱚᱜ ᱫᱚ ᱱᱚᱣᱟ ᱯᱮᱭᱟ ᱢᱟᱲᱟᱝ ᱵᱚᱱ ᱯᱟᱲᱦᱟᱣᱟ᱾ ᱤᱦ, ᱚ, ᱚᱛ, ᱦᱚᱛ, ᱮᱲ, ᱚ, ᱲᱚ, ᱦᱚᱛ, ᱲᱚ, ᱦᱚᱛᱲᱚ᱾ ᱦᱚᱛᱲᱚ ᱫᱚ ᱠᱚᱠᱞᱚ ᱪᱮ ᱵᱚᱠᱟ᱾ ᱤᱥ, ᱚ, ᱚᱞ, ᱥᱚᱞ, ᱤᱦ, ᱚ, ᱦᱚ, ᱥᱚᱞ, ᱦᱚ, ᱥᱚᱞᱦᱚ᱾ ᱤᱥ, ᱚ, ᱟᱠ, ᱥᱚᱠ, ᱚᱛ, ᱚ, ᱛᱚ, ᱥᱚᱠᱛᱚ, ᱥᱚᱠᱛᱚ᱾ ᱮᱯ, ᱚ, ᱮᱲ, ᱯᱚᱲ, ᱤᱦ, ᱚ, ᱦᱚ, ᱯᱚᱲᱦᱚ, ᱯᱚᱲᱦᱚ᱾ ᱟᱫᱚ ᱱᱚᱜᱼᱚ ᱱᱚᱝᱠᱟ ᱠᱚ ᱟᱹᱲᱟᱹ ᱠᱚ ᱛᱟᱵᱚᱱ᱾ ᱟᱫᱚ ᱚᱱᱟᱨᱮ ᱟᱨ ᱠᱤᱪᱷᱩ ᱵᱚᱱ ᱧᱮᱞᱟ, ᱨᱟᱦᱟ ᱟᱲᱟᱝ ᱟ ᱨᱮᱱᱟᱜ ᱠᱤᱪᱷᱩ ᱜᱟᱱ ᱪᱮ ᱮ ᱨᱮᱱᱟᱜ ᱵᱮᱵᱚᱦᱟᱨ ᱧᱚᱜ ᱟᱠᱟᱱᱟ᱾ ᱱᱚᱰᱮ ᱵᱚᱱ ᱧᱮᱞ ᱞᱮᱠᱷᱟᱡ ᱫᱚ ᱱᱚᱛᱮ ᱫᱚ ᱨᱟᱦᱟ ᱟᱲᱟᱝ ᱚ ᱨᱮᱱᱟᱜ ᱜᱮ ᱵᱮᱵᱚᱦᱟᱨ ᱟᱠᱟᱱᱟ᱾ ᱟᱨ ᱱᱚᱛᱮ ᱫᱚ ᱨᱟᱦᱟ ᱟᱲᱟᱝ ᱟ ᱟᱨ ᱱᱟᱰᱮ ᱫᱚ ᱮ ᱵᱮᱵᱚᱦᱟᱨ ᱟᱠᱟᱱᱟ᱾ ᱟᱫᱚ ᱵᱚᱱ ᱧᱮᱞ ᱧᱚᱜ ᱞᱮᱜᱮ᱾ ᱵᱚ, ᱵᱚ ᱢᱟᱲᱟᱝ ᱨᱮ ᱟ ᱞᱟᱜᱟᱣ ᱮᱱ ᱠᱷᱟᱱ ᱫᱚ ᱟ, ᱵᱚ, ᱟᱵᱚ᱾ ᱛᱚᱢ, ᱚᱱᱟ ᱢᱟᱲᱟᱝ ᱨᱮ ᱟ, ᱟ, ᱛᱚᱢ, ᱟᱛᱚᱢ᱾ ᱞᱚᱢ, ᱚᱞ ᱚ ᱟᱢ, ᱞᱚᱢ᱾ ᱮᱱᱠᱷᱟᱱ ᱚᱱᱟ ᱢᱟᱲᱟᱝ ᱨᱮ ᱟ, ᱟ, ᱞᱚᱢ, ᱟᱞᱚᱢ᱾ ᱚᱛ ᱚ ᱟᱢ, ᱛᱚᱢ᱾ ᱚᱱᱟ ᱢᱟᱲᱟᱝ ᱨᱮ ᱮ, ᱮ, ᱛᱚᱢ, ᱮᱛᱚᱢ᱾ ᱟᱫᱚ ᱱᱚᱜᱼᱚ ᱱᱚᱝᱠᱟ ᱟᱹᱲᱟᱹ ᱠᱚ ᱨᱮᱱᱟᱜ ᱜᱚᱲᱦᱚᱱ ᱟᱫᱚ ᱟᱹᱰᱤ ᱟᱞᱜᱟ ᱜᱮᱭᱟ, ᱵᱟᱰᱟᱭ ᱞᱮᱠᱷᱟᱡ ᱫᱚ, ᱚᱠᱟ ᱞᱮᱠᱟ ᱯᱟᱲᱦᱟᱣ ᱞᱮᱠᱷᱟᱡ, ᱫᱷᱟᱹᱲ ᱥᱩᱛᱩᱨ ᱪᱮᱫ ᱞᱮᱠᱷᱟᱱ ᱟᱹᱰᱤ ᱟᱞᱜᱟ ᱜᱮᱭᱟ᱾ ᱟᱫᱚ ᱱᱚᱜᱼᱚ ᱱᱚᱝᱠᱟ ᱜᱮ ᱟᱞᱜᱟ ᱛᱮᱵᱚᱱ ᱪᱮᱫᱚᱜᱼᱟ᱾ ᱟᱨ ᱱᱚᱣᱟ ᱛᱟᱭᱚᱢ ᱨᱟᱦᱟ ᱟᱲᱟᱝ ᱟ ᱨᱮᱱᱟᱜ ᱯᱟᱹᱨᱤ ᱵᱚᱱ ᱪᱮᱫᱟ᱾ ᱢᱟ ᱛᱚᱵᱮ ᱱᱤᱱᱟᱹᱜ ᱜᱮ ᱛᱮᱦᱮᱧᱟᱜ ᱵᱷᱤᱰᱤᱭᱳ ᱨᱮᱫᱚ, ᱟᱨ ᱥᱟᱱᱟᱢ ᱠᱚ ᱡᱚᱦᱟᱨ ᱫᱚᱦᱲᱟ ᱛᱮ᱾